सिस्टम पाड़ देंगे। ᱪᱮᱫ ᱠᱚ? ᱪᱮᱫ ᱠᱚ? ᱪᱮᱫ ᱤᱧ ᱢᱮᱱᱟ? ᱪᱮᱫ ᱠᱚ? ᱵᱟᱹᱧ ᱵᱩᱡᱷᱟᱹᱣ ᱫᱟ᱾ ᱡᱮᱢᱚᱱ? ᱡᱚᱛᱚᱧ ᱟᱸᱡᱚᱢ ᱫᱟ ᱤᱧ᱾ ᱡᱮᱢᱚᱱ? ᱡᱚᱛᱚᱧ ᱟᱸᱡᱚᱢ ᱫᱟ᱾ ᱪᱮᱫ ᱠᱚ? ᱢᱮᱱᱫᱟᱹᱧ ᱪᱮᱫ, ᱡᱚᱛᱚᱧ ᱟᱸᱡᱚᱢ ᱫᱟ, ᱢᱚᱛᱞᱚᱵ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱮᱢᱚᱱ ᱟᱠᱷᱟᱱ ᱥᱚᱯᱚᱱ ᱪᱮᱫ ᱞᱮᱠᱟ ᱟᱭᱴᱮᱢ ᱛᱚ ᱢᱚ ᱪᱮᱫ ᱠᱚ ᱵᱟᱜᱤ ᱞᱮᱠᱟ ᱥᱚᱛᱚ ᱠᱚ ᱢᱤᱫ ᱵᱟᱵᱟ᱾ ᱤᱧ ᱢᱟᱞᱫᱟ ᱴᱟᱣᱩᱱ ᱨᱮᱱ ᱠᱟᱹᱱᱟᱹᱧ, ᱱᱚᱸᱰᱮᱧ ᱦᱮᱡ ᱟᱠᱟᱱᱟ ᱠᱟᱹᱢᱤ ᱞᱟᱹᱜᱤᱫ᱾ ବଦମାସଟା ବି। ମୁଁ ତ କହିଲା, "ବେଇ, ସେଠି ଗାଡ଼ିଟା ରଖ ଟି।" ସେ ଜବରଦସ୍ତି ଗାଡ଼ି ରଖିଲା। ବିଗତ ଦିନରେ ସେ ବହୁତ ବଦମାସି ବି କରିଛି। ତା ବାପା ମାଙ୍କୁ କୁହେ, ତାକୁ ଟିକେ ଦେଖ, ଛୁଆଟା ଗୋଟେ ବୋଲି ପୁଅ, ସେ କୋଉଠି ଭାଇରାଲ କରିଦବ, ଝିଅଙ୍କର ନଗ୍ନ ଚିତ୍ର ଭାଇରାଲ କରିଦବ, ନଜିର ବି। ᱯᱩᱭᱞᱩ ᱨᱮ ᱥᱟᱱᱟᱢ ᱠᱚ ᱡᱚᱦᱟᱨ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱨᱳᱢᱤᱭᱳ ᱵᱟᱥᱠᱮ, ᱢᱩᱠᱮᱥ RDX ᱴᱩᱰᱩ, ᱚᱱᱟ ᱥᱟᱶᱛᱮ ᱨᱟᱜᱷᱚᱵ ᱥᱚᱨᱢᱟ ᱤᱫᱤ ᱠᱟᱛᱮ᱾ ᱱᱤᱛ ᱧᱮᱞᱚᱜ ᱠᱟᱱᱟ ᱡᱟᱦᱟᱸ ᱫᱚ ᱢᱩᱠᱮᱥ RDX ᱴᱩᱰᱩ ᱚᱱᱟ ᱥᱟᱶᱛᱮ ᱨᱳᱢᱤᱭᱳ ᱵᱟᱥᱠᱮ ᱱᱟᱥᱮ ᱠᱤᱱ ᱨᱟᱸᱜᱟᱣ ᱧᱚᱜ ᱟᱠᱟᱱᱟ ᱠᱤᱱ᱾ ᱪᱮᱫᱟᱜ ᱥᱮ ᱡᱟᱦᱟᱸ ᱫᱚ ᱢᱤᱫ ᱵᱷᱤᱰᱤᱭᱳ ᱠᱨᱤᱭᱮᱴᱟᱨ ᱢᱮᱱᱟᱭᱟ, ᱡᱟᱦᱟᱸᱭᱟᱜ ᱧᱩᱛᱩᱢ ᱦᱩᱭᱩᱜ ᱠᱟᱱᱟ ᱨᱟᱜᱷᱚᱵ ᱥᱚᱨᱢᱟ, ᱡᱟᱦᱟᱸ ᱫᱚ ᱤᱭᱩᱴᱤᱭᱩᱵ ᱪᱮᱱᱮᱞ ᱚᱱᱟ ᱥᱟᱶᱛᱮ ᱤᱱᱥᱴᱟᱜᱨᱟᱢ ᱨᱮ ᱯᱨᱮᱝᱠ ᱵᱷᱤᱰᱤᱭᱳᱭ ᱛᱮᱭᱟᱨ ᱜᱮᱭᱟ, ᱡᱟᱦᱟᱸ ᱨᱮᱫᱚ ᱯᱟᱵᱽᱞᱤᱠ ᱯᱞᱮᱥ ᱨᱮ ᱪᱟᱞᱟᱜᱼᱟᱭ ᱟᱨ ᱯᱟᱵᱽᱞᱤᱠ ᱯᱞᱮᱥ ᱨᱮᱜᱮ ᱦᱚᱲ ᱠᱚᱭ ᱯᱨᱮᱝᱠ ᱠᱚᱣᱟᱭ᱾ ᱢᱮᱱᱠᱷᱟᱱ ᱱᱤᱛ ᱧᱮᱞᱚᱜ ᱠᱟᱱᱟ ᱢᱤᱫᱴᱮᱱ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞ ᱪᱟᱞᱟᱜ ᱠᱟᱱ ᱛᱟᱭᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮᱫᱚ ᱢᱤᱫᱴᱟᱝ ᱥᱟᱱᱛᱟᱲ ᱠᱚᱲᱟ ᱜᱤᱫᱽᱨᱟᱹ ᱯᱨᱮᱝᱠ ᱮ ᱠᱟᱱᱟᱭ᱾ ᱢᱮᱱᱠᱷᱟᱱ ᱱᱚᱣᱟ ᱵᱷᱤᱰᱤᱭᱳ ᱤᱫᱤ ᱠᱟᱛᱮ ᱜᱮ ᱡᱟᱦᱟᱸ ᱫᱚ ᱢᱩᱠᱮᱥ RDX ᱴᱩᱰᱩ ᱚᱱᱟ ᱥᱟᱶᱛᱮ ᱨᱳᱢᱤᱭᱳ ᱵᱟᱥᱠᱮ ᱟᱹᱠᱤᱱ ᱟᱹᱠᱤᱱᱟᱜ ᱨᱟᱹᱜᱤ ᱠᱤᱱ ᱥᱚᱫᱚᱨ ᱟᱠᱟᱫᱟ ᱠᱚᱢᱮᱱᱴ ᱛᱟᱞᱟᱛᱮ᱾ ᱛᱚ ᱞᱟᱦᱟ ᱚᱱᱟ ᱵᱷᱤᱰᱤᱭᱳ ᱨᱮᱭᱟᱜ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱜᱮ, ᱚᱱᱟ ᱛᱟᱭᱚᱢ ᱢᱩᱠᱮᱥ RDX ᱴᱩᱰᱩ ᱚᱱᱟ ᱥᱟᱶᱛᱮ ᱨᱳᱢᱤᱭᱳ ᱵᱟᱥᱠᱮ ᱪᱮᱫ ᱠᱤᱱ ᱞᱟᱹᱞᱟᱹᱭ ᱠᱟᱱᱟ, ᱚᱱᱟᱴᱟᱜ ᱦᱚᱸᱧ ᱫᱮᱠᱷᱟᱣ ᱟᱵᱚᱱᱟ᱾ पाड़ देंगे। ᱪᱮᱫ ᱠᱚ? ᱪᱮᱫ ᱠᱚ? ᱪᱮᱫ ᱤᱧ ᱢᱮᱱᱟ? ᱪᱮᱫ ᱠᱚ? ᱵᱟᱹᱧ ᱵᱩᱡᱷᱟᱹᱣ ᱫᱟ᱾ ᱡᱮᱢᱚᱱ? ᱡᱚᱛᱚᱧ ᱟᱸᱡᱚᱢ ᱫᱟ ᱤᱧ᱾ ᱡᱮᱢᱚᱱ? ᱡᱚᱛᱚᱧ ᱟᱸᱡᱚᱢ ᱫᱟ᱾ ᱪᱮᱫ ᱠᱚ? ᱢᱮᱱᱫᱟᱹᱧ ᱪᱮᱫ, ᱡᱚᱛᱚᱧ ᱟᱸᱡᱚᱢ ᱫᱟ, ᱢᱚᱛᱞᱚᱵ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱮᱢᱚᱱ ᱟᱠᱷᱟᱱ ᱥᱚᱯᱚᱱ ᱪᱮᱫ ᱞᱮᱠᱟ ᱟᱭᱴᱮᱢ ᱛᱚ ᱢᱚ ᱪᱮᱫ ᱠᱚ ᱵᱟᱜᱤ ᱞᱮᱠᱟ ᱥᱚᱛᱚ ᱠᱚ ᱢᱤᱫ ᱵᱟᱵᱟ᱾ ᱤᱧ ᱢᱟᱞᱫᱟ ᱴᱟᱣᱩᱱ ᱨᱮᱱ ᱠᱟᱹᱱᱟᱹᱧ, ᱱᱚᱸᱰᱮᱧ ᱦᱮᱡ ᱟᱠᱟᱱᱟ ᱠᱟᱹᱢᱤ ᱞᱟᱹᱜᱤᱫ᱾ ᱡᱮᱢᱚᱱ ᱪᱮᱫ ᱠᱚ ᱞᱮᱠᱟ ᱦᱤᱡᱩᱜ ᱠᱟᱛᱮ ᱵᱟᱜᱟ ᱪᱩᱪᱤ ᱪᱩᱪᱤ᱾ ᱱᱤᱭᱟᱹ ᱫᱚ ᱜᱟᱞᱟᱛ ᱡᱚᱵᱟᱵ ᱠᱟᱱᱟ᱾ ᱡᱮᱢᱚᱱ ᱪᱮᱫ ᱠᱚ ᱞᱮᱠᱟ ᱦᱤᱡᱩᱜ ᱠᱟᱛᱮ ᱱᱮᱭ᱾ ᱦᱮᱸ, ᱵᱚᱛᱚᱨ ᱫᱟᱞ ᱦᱚᱪᱚᱧ ᱞᱟᱹᱜᱤᱫ ᱵᱚᱞᱮ᱾ ᱡᱮᱢᱚᱱ ᱪᱮᱫ ᱠᱚ ᱞᱮᱠᱟ ᱦᱤᱡᱩᱜ ᱛᱮᱜᱮ ᱵᱟᱜᱟ ᱪᱮᱫ ᱠᱚ? ᱵᱟᱹᱧ ᱵᱟᱲᱟᱭᱟ᱾ ᱪᱮᱫ ᱠᱚ? ᱱᱤᱭᱟᱹ ᱠᱚ ᱢᱮᱱᱟ ᱪᱮᱫ ᱵᱟᱹᱲᱤᱡ ᱠᱟᱛᱷᱟ᱾ ᱡᱮᱢᱚᱱ ᱟᱞᱮ ᱠᱚ ᱞᱚᱢᱵᱚ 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 ᱞᱮ ᱧᱩᱢ ᱪᱮᱫ ᱠᱚ ᱞᱮᱠᱟ ᱪᱮᱫ ᱠᱚ? गजब टोपी वाला। ᱮᱠᱵᱟᱨᱮ ᱜᱟᱱᱫᱟ ᱵᱷᱟᱥ᱾ ᱛᱚ ᱱᱤᱭᱟᱹ ᱫᱚ ᱚᱱᱮ ᱠᱚ ᱢᱮᱱᱟ ᱡᱮ ᱟᱵᱚ ᱦᱚᱲ ᱠᱩᱲᱤ ᱥᱟᱛᱮ ᱚᱱᱠᱟ ᱠᱟᱹᱢᱤ᱾ ᱛᱚ ᱱᱚᱣᱟ ᱠᱚ ᱤᱫᱤ ᱠᱟᱛᱮ ᱜᱮ ᱱᱤᱛ ᱵᱚᱱ ᱧᱮᱞ ᱫᱟᱲᱮᱭᱟᱜᱼᱟ, ᱡᱟᱦᱟᱸ ᱫᱚ ᱢᱩᱠᱮᱥ ᱟᱨᱰᱤᱮᱠᱥ ᱴᱩᱰᱩ, ᱚᱱᱟ ᱥᱟᱶᱛᱮ ᱨᱳᱢᱤᱭᱳ ᱵᱟᱥᱠᱮ, ᱚᱱᱟ ᱥᱟᱶᱛᱮ ᱢᱚᱝᱜᱚᱞ ᱦᱟᱸᱥᱫᱟ ᱛᱟᱠᱚ ᱠᱚ ᱠᱚᱢᱮᱱᱴ ᱟᱠᱟᱫᱟ, ᱡᱟᱦᱟᱸ ᱨᱮᱫᱚ ᱨᱳᱢᱤᱭᱳ ᱵᱟᱥᱠᱮ ᱢᱮᱢᱮᱱ ᱠᱟᱱᱟᱭ ᱡᱮ ᱡᱷᱟᱲᱠᱷᱚᱸᱰ ᱦᱤᱡᱩᱜ ᱢᱮ, ᱚᱱᱟ ᱛᱟᱭᱚᱢ ᱤᱧ ᱫᱮᱠᱷᱟᱣ ᱟᱢᱟ᱾ ᱚᱱᱟ ᱛᱟᱭᱚᱢ ᱡᱟᱦᱟᱸ ᱞᱮᱠᱟ ᱫᱚ ᱨᱳᱢᱤᱭᱳ ᱵᱟᱥᱠᱮᱣᱟᱜ ᱠᱚᱢᱮᱱᱴ ᱢᱟᱧ ᱫᱮᱠᱷᱟᱣᱟᱫ ᱵᱚᱱᱟ, ᱱᱚᱰᱮ ᱰᱤᱴᱮᱞᱥ ᱵᱷᱟᱵᱛᱮ ᱵᱚᱱ ᱯᱟᱲᱦᱟᱣ ᱫᱟᱲᱮᱭᱟᱜᱼᱟ᱾ ᱚᱱᱟ ᱥᱟᱶᱛᱮ ᱡᱟᱦᱟᱸ ᱞᱮᱠᱟ ᱫᱚ ᱢᱩᱠᱮᱥ ᱟᱨᱰᱤᱮᱠᱥ ᱴᱩᱰᱩ ᱱᱚᱰᱮ ᱞᱟᱹᱞᱟᱹᱭ ᱠᱟᱱᱟᱭ ᱡᱮ ᱞᱟᱦᱟ ᱢᱚᱪᱟ ᱠᱷᱚᱱᱟᱜ ᱥᱩᱯᱟᱹᱨᱤ ᱩᱰᱩᱝ ᱢᱮ, ᱛᱟᱨᱯᱚᱨᱮᱢ ᱨᱚᱯᱚᱲᱟ᱾ ᱛᱚ ᱦᱩᱭ ᱫᱟᱲᱮᱭᱟᱜᱼᱟ ᱱᱚᱣᱟ ᱠᱚ ᱤᱫᱤ ᱠᱟᱛᱮ ᱟᱠᱚ ᱵᱮᱥ ᱵᱟᱝ ᱠᱚ ᱵᱩᱡᱷᱟᱹᱣ ᱠᱟᱫᱟ ᱱᱚᱣᱟ ᱯᱨᱮᱝᱠ ᱤᱫᱤ ᱠᱟᱛᱮ, ᱚᱱᱟ ᱫᱟᱨᱟᱭ ᱛᱮ ᱟᱠᱚᱣᱟᱜ ᱨᱟᱹᱜᱤ ᱠᱚ ᱥᱚᱫᱚᱨ ᱮᱫᱟ᱾ ᱵᱟᱹᱠᱤ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧ ᱱᱮᱠᱥᱴ ᱟᱯᱰᱮᱴ ᱵᱟᱲᱟᱭ ᱞᱟᱦᱟ ᱨᱮ ᱟᱯᱮ ᱠᱚ ᱢᱤᱫᱴᱮᱱ ᱮᱯᱞᱤᱠᱮᱥᱚᱱ ᱤᱫᱤ ᱠᱟᱛᱮ ᱤᱧ ᱞᱟᱹᱭ ᱟᱯᱮ ᱠᱟᱱᱟ, ᱡᱟᱦᱟᱸ ᱨᱮᱭᱟᱜ ᱧᱩᱛᱩᱢ ᱦᱩᱭᱩᱜ ᱠᱟᱱᱟ ᱨᱟᱢᱤ ᱯᱞᱟᱢᱥ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱚᱱᱟ ᱞᱟᱦᱟ ᱨᱮ ᱟᱯᱮ ᱱᱚᱰᱮ ᱨᱤᱪᱟᱨᱡᱽ ᱞᱟᱜᱟᱣ ᱟᱯᱮᱭᱟ ᱥᱮ ᱯᱩᱭᱥᱟᱹ ᱰᱤᱯᱚᱡᱤᱴ ᱞᱟᱜᱟᱣ ᱟᱯᱮᱭᱟ, ᱚᱱᱟ ᱞᱟᱹᱜᱤᱫ ᱛᱮ ᱯᱮ ᱨᱮᱯᱮ ᱪᱟᱞᱟᱜᱼᱟ᱾ ᱯᱮ ᱨᱮ ᱪᱟᱞᱟᱣ ᱛᱟᱭᱚᱢ ᱱᱚᱰᱮ ᱯᱮ ᱧᱮᱞ ᱫᱟᱲᱮᱭᱟᱜ ᱠᱟᱱᱟ ᱟᱯᱮ ᱛᱤᱱᱟᱹᱜ ᱜᱮᱯᱮ ᱡᱚᱴᱮᱫᱟ, ᱛᱤᱱᱟᱹᱜ ᱯᱮ ᱨᱤᱪᱟᱨᱡᱟ ᱚᱱᱟ ᱯᱮ ᱡᱚᱴᱮᱫᱟ᱾ ᱚᱱᱟ ᱛᱟᱭᱚᱢ ᱱᱚᱰᱮ ᱮᱰ ᱪᱤᱯ ᱨᱮᱯᱮ ᱠᱞᱤᱠᱟ᱾ ᱮᱰ ᱪᱤᱯ ᱨᱮ ᱠᱞᱤᱠ ᱞᱮᱱᱠᱷᱟᱱ ᱜᱮ ᱱᱚᱰᱮ ᱯᱮ ᱧᱮᱞ ᱫᱟᱲᱮᱭᱟᱜ ᱠᱟᱱᱟ ᱡᱟᱦᱟᱸ ᱫᱚ ᱯᱷᱳᱱ ᱯᱮ, ᱚᱱᱟ ᱥᱟᱶᱛᱮ ᱯᱮᱴᱤᱮᱢ, ᱥᱟᱱᱟᱢ ᱞᱮᱠᱟᱱᱟᱜ ᱱᱮᱴ ᱵᱮᱝᱠᱤᱝ ᱯᱮ ᱧᱟᱢᱟ᱾ ᱛᱚ ᱱᱚᱰᱮ ᱠᱷᱚᱱᱟᱜ ᱯᱮ ᱨᱤᱪᱟᱨᱡᱽ ᱫᱟᱲᱮᱭᱟᱜᱼᱟ᱾ ᱵᱟᱴ ᱤᱧᱟᱹᱜ ᱨᱤᱪᱟᱨᱡᱽ ᱢᱮᱱᱟᱜᱼᱟ, ᱚᱱᱟ ᱠᱷᱟᱹᱛᱤᱨ ᱫᱚ ᱤᱧ ᱫᱚ ᱵᱟᱝ ᱤᱧ ᱨᱤᱪᱟᱨᱡᱽ ᱮᱫᱟ᱾ ᱛᱚ ᱚᱱᱟ ᱛᱟᱭᱚᱢ ᱱᱚᱰᱮ ᱟᱹᱰᱤ ᱩᱥᱛᱟᱹᱨ ᱜᱮᱢ ᱯᱮ ᱧᱮᱞᱟ, ᱟᱯᱮᱭᱟᱜ ᱚᱠᱟᱴᱟᱜ ᱯᱷᱮᱵᱟᱨᱮᱴ ᱜᱮᱢ ᱚᱱᱟ ᱜᱮᱯᱮ ᱠᱷᱮᱞ ᱫᱟᱲᱮᱭᱟᱜᱼᱟ᱾ ᱛᱚ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱰᱨᱟᱜᱚᱱ ᱵᱷᱟᱨᱥᱟᱥ ᱴᱟᱭᱜᱟᱨ᱾ ᱛᱚ ᱤᱧ ᱯᱷᱚᱴᱟᱯᱷᱚᱴ ᱥᱮ ᱤᱧ ᱡᱚᱴᱮᱫ ᱮᱫᱟ᱾ ᱚᱱᱟ ᱛᱟᱭᱚᱢ ᱱᱚᱰᱮ ᱵᱚᱱ ᱧᱮᱞ ᱫᱟᱲᱮᱭᱟᱜ ᱠᱟᱱᱟ ᱯᱞᱮ ᱱᱟᱣ᱾ ᱠᱷᱮᱞ ᱥᱴᱟᱨᱴ ᱟᱠᱟᱱᱟ᱾ ᱠᱷᱮᱞ ᱮᱛᱚᱦᱚᱵ ᱟᱠᱟᱱᱟ, ᱡᱟᱦᱟᱸ ᱫᱚ ᱟᱵᱚ ᱱᱚᱰᱮ ᱵᱚᱱ ᱠᱷᱮᱞᱟ᱾ ᱯᱩᱭᱞᱩ ᱨᱮ 10 ᱴᱟᱠᱟ ᱵᱚᱱ ᱜᱤᱰᱤᱭᱟ, ᱡᱟᱦᱟᱸ ᱫᱚ ᱰᱨᱟᱜᱚᱱ ᱨᱮ᱾ ᱛᱚ ᱟᱯᱮ ᱫᱚ ᱟᱯᱮ ᱞᱮᱠᱟ ᱯᱮ ᱠᱷᱮᱞᱟ ᱟᱨ ᱱᱟᱥᱮᱱᱟᱜ ᱛᱟᱺᱜᱤ ᱦᱩᱭ ᱟᱯᱮᱭᱟ᱾ ᱟᱯᱮ ᱫᱚ ᱟᱯᱮ ᱞᱮᱠᱟ ᱦᱤᱥᱟᱹᱵ ᱛᱮᱯᱮ ᱠᱷᱮᱞ ᱫᱟᱲᱮᱭᱟᱜᱼᱟ, ᱴᱟᱭᱜᱟᱨ ᱨᱮᱦᱚᱸ ᱯᱮ ᱠᱷᱮᱞ ᱫᱟᱲᱮᱭᱟᱜᱼᱟ ᱯᱮ, ᱵᱟᱴ ᱤᱧ ᱱᱚᱰᱮᱧ ᱠᱷᱮᱞ ᱮᱫᱟ ᱡᱟᱦᱟᱸ ᱫᱚ ᱰᱨᱟᱜᱚᱱ ᱨᱮ᱾ ᱛᱚ ᱯᱷᱟᱨᱥᱴ ᱴᱟᱭᱤᱢ ᱨᱮ ᱫᱟᱲᱮᱭᱮᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱴᱟᱭᱜᱟᱨ ᱫᱟᱲᱮᱭᱮᱱᱟ᱾ ᱪᱚᱞᱚ ᱮᱱᱠᱷᱟᱱ, ᱢᱚᱱᱮ ᱠᱚ ᱟᱞᱚᱯᱮ ᱠᱟᱭᱤᱥ ᱛᱟᱵᱚᱱᱟ, ᱱᱤᱛ ᱵᱚᱱ ᱠᱷᱮᱞᱟ ᱡᱟᱦᱟᱸ ᱫᱚ ᱰᱨᱟᱜᱚᱱ ᱨᱮ 50 ᱴᱟᱠᱟ᱾ ᱟᱨ ᱛᱤᱱᱟᱹᱜ ᱜᱟᱱ ᱯᱩᱭᱥᱟᱹ ᱞᱚᱥ ᱟᱠᱟᱱᱟ, ᱚᱱᱟ ᱥᱟᱱᱟᱢᱟᱜ ᱵᱚᱱ ᱨᱤᱠᱚᱵᱷᱟᱨ᱾ ᱛᱚ ᱧᱮᱞ ᱫᱟᱲᱮᱭᱟᱜ ᱠᱟᱱᱟ ᱵᱚᱱ, ᱫᱟᱲᱮᱭᱮᱱᱟ ᱵᱚᱱ, ᱡᱟᱦᱟᱸ ᱫᱚ ᱚᱱᱠᱟ ᱟᱥᱟᱱᱤ ᱛᱮᱯᱮ ᱫᱟᱲᱮ ᱫᱟᱲᱮᱭᱟᱜᱼᱟ᱾ ᱪᱚᱞᱚ, ᱱᱤᱛ ᱦᱚᱸᱵᱚᱱ ᱠᱷᱮᱞᱟ, ᱡᱟᱦᱟᱸ ᱫᱚ ᱰᱨᱟᱜᱚᱱ ᱨᱮ 100 ᱴᱟᱠᱟ ᱵᱚᱱ ᱠᱷᱮᱞᱟ᱾ ᱟᱨ ᱱᱤᱛ ᱵᱚᱱ ᱧᱮᱞ ᱫᱟᱲᱮᱭᱟᱜ ᱠᱟᱱᱟ, ᱱᱤᱛ ᱦᱚᱸᱵᱚᱱ ᱫᱟᱲᱮᱭᱟᱜᱼᱟ᱾ ᱟᱨ ᱱᱚᱝᱠᱟ ᱜᱮ ᱫᱟᱲᱮᱭᱟᱠᱟᱱ ᱯᱩᱭᱥᱟᱹ ᱟᱯᱮ ᱟᱥᱟᱱᱤ ᱥᱮ ᱯᱮ ᱣᱤᱰᱨᱚ ᱫᱟᱲᱮᱭᱟᱜᱼᱟ ᱯᱮ᱾ ᱟᱨ ᱪᱚᱞᱚ ᱮᱱᱠᱷᱟᱱ ᱟᱨ ᱢᱤᱫ ᱫᱷᱟᱣ ᱵᱚᱱ ᱠᱷᱮᱞ ᱠᱟᱛᱮ ᱤᱧ ᱫᱮᱠᱷᱟᱣ ᱟᱯᱮ ᱠᱟᱱᱟ᱾ ᱱᱤᱛ ᱵᱚᱱ ᱠᱷᱮᱞ ᱮᱫᱟ ᱡᱟᱦᱟᱸ ᱫᱚ 500 ᱴᱟᱠᱟ᱾ ᱟᱨ ᱱᱤᱛ ᱵᱚᱱ ᱧᱮᱞ ᱫᱟᱲᱮᱭᱟᱜ ᱠᱟᱱᱟ, ᱱᱤᱛ ᱦᱚᱸᱵᱚᱱ ᱫᱟᱲᱮᱭᱟᱜ ᱠᱟᱱᱟ᱾ ᱛᱤᱱᱟᱹᱜ ᱜᱮ ᱯᱩᱭᱥᱟᱹ ᱯᱮ ᱫᱟᱲᱮᱭᱟᱜ ᱠᱟᱱᱟ, ᱚᱱᱟ ᱫᱟᱲᱮᱭᱟᱜ ᱠᱟᱱ ᱯᱩᱭᱥᱟᱹ ᱤᱡᱤ ᱛᱮᱜᱮ ᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮᱯᱮ ᱪᱟᱞᱟᱜᱼᱟ ᱱᱚᱰᱮ ᱫᱚ ᱣᱤᱰᱨᱚ ᱨᱮ᱾ ᱣᱤᱰᱨᱚ ᱨᱮ ᱪᱟᱞᱟᱣ ᱛᱟᱭᱚᱢ ᱱᱚᱰᱮ ᱯᱮ ᱠᱞᱤᱠᱟ ᱯᱮ, ᱡᱟᱦᱟᱸ ᱞᱮᱠᱟ ᱤᱧ 300 ᱴᱟᱠᱟᱧ ᱣᱤᱰᱨᱚ ᱮᱫᱟ᱾ ᱚᱱᱟ ᱛᱟᱭᱚᱢ ᱱᱚᱰᱮ ᱯᱮ ᱧᱮᱞᱟ ᱣᱤᱰᱨᱚ, ᱣᱤᱰᱨᱚ ᱞᱮᱠᱷᱟᱱ ᱜᱮ ᱱᱚᱰᱮ ᱯᱮ ᱧᱮᱞ ᱫᱟᱲᱮᱭᱟᱜ ᱠᱟᱱᱟ ᱥᱟᱠᱥᱮᱥᱯᱷᱩᱞ ᱣᱤᱰᱨᱚ᱾ ᱚᱱᱟ ᱛᱟᱭᱚᱢ ᱱᱚᱰᱮ ᱯᱮ ᱧᱮᱞ ᱫᱟᱲᱮᱭᱟᱜ ᱠᱟᱱᱟ ᱨᱮᱠᱚᱨᱰ ᱨᱮ ᱡᱚᱴᱮᱫ ᱠᱟᱛᱮ ᱥᱟᱱᱟᱢ ᱞᱮᱠᱟᱱᱟᱜ ᱟᱯᱮᱭᱟᱜ ᱡᱟᱦᱟᱸ ᱥᱴᱮᱴᱢᱮᱱᱴ, ᱚᱱᱟ ᱱᱚᱰᱮ ᱠᱷᱚᱱᱟᱜ ᱯᱮ ᱪᱮᱠ ᱫᱟᱲᱮᱭᱟᱜᱼᱟ ᱯᱮ᱾ ᱛᱚ ᱱᱚᱝᱠᱟ ᱜᱮ ᱯᱷᱚᱴᱟᱯᱷᱚᱴ ᱥᱮ ᱯᱮ ᱠᱷᱮᱞ ᱫᱟᱲᱮᱭᱟᱜᱼᱟ᱾ ᱜᱮᱢ ᱨᱮᱱᱟᱜ ᱞᱤᱝᱠ ᱢᱮᱱᱟᱜᱼᱟ ᱰᱤᱥᱠᱨᱤᱯᱥᱚᱱ ᱨᱮ, ᱚᱱᱟ ᱥᱟᱶᱛᱮ ᱯᱷᱟᱨᱥᱴ ᱠᱚᱢᱮᱱᱴ ᱨᱮ ᱥᱮᱱ ᱠᱟᱛᱮ ᱰᱟᱣᱩᱱᱞᱳᱰ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱮᱠᱥ ᱮᱢᱯᱤ ᱞᱚᱠᱥᱢᱚᱱ ᱴᱩᱰᱩ ᱚᱱᱟ ᱥᱟᱶᱛᱮ ᱥᱟᱱᱛᱟᱞᱤ ᱵᱨᱳ ᱛᱟᱹᱠᱤᱱ ᱤᱫᱤ ᱠᱟᱛᱮ᱾ ᱪᱮᱫᱟᱜ ᱥᱮ ᱱᱩᱠᱤᱱᱟᱜ ᱛᱟᱞᱟᱨᱮ ᱢᱤᱫᱴᱟᱝ ᱢᱟᱨᱟᱝ ᱧᱚᱜᱟᱜ ᱠᱚᱱᱴᱨᱳᱵᱷᱟᱨᱥᱤ ᱠᱨᱤᱭᱮᱴ ᱞᱮᱱ ᱛᱟᱦᱮᱸᱱᱟ ᱠᱤᱪᱷᱩ ᱫᱤᱱ ᱞᱟᱦᱟ ᱨᱮᱜᱮ, ᱡᱟᱹᱱᱤᱡ ᱠᱷᱟᱱ ᱟᱹᱰᱤ ᱦᱚᱲ ᱜᱮᱯᱮ ᱵᱟᱲᱟᱭ ᱜᱮᱭᱟ᱾ ᱢᱮᱱᱠᱷᱟᱱ ᱱᱤᱛ ᱧᱮᱞᱚᱜ ᱠᱟᱱᱟ ᱢᱤᱫ ᱢᱟᱨᱟᱝ ᱟᱯᱰᱮᱴ ᱦᱤᱡᱩᱜ ᱠᱟᱱᱟ᱾ ᱛᱚ ᱚᱱᱟ ᱟᱯᱰᱮᱴ ᱪᱮᱫ ᱠᱟᱱᱟ ᱚᱱᱟ ᱢᱟᱧ ᱢᱮᱛᱟ ᱵᱚᱱᱟ, ᱢᱮᱱᱠᱷᱟᱱ ᱱᱟᱥᱮᱱᱟᱜ ᱜᱷᱚᱴᱚᱱᱟᱧ ᱢᱮᱛᱟ ᱵᱚᱱ ᱜᱮ ᱡᱮ ᱜᱷᱚᱴᱚᱱᱟ ᱪᱮᱫ ᱦᱩᱭ ᱞᱮᱱ ᱛᱟᱦᱮᱸᱫ᱾ ᱛᱚ ᱡᱟᱦᱟᱸ ᱫᱚ ᱱᱤᱛ ᱵᱚᱱ ᱧᱮᱞ ᱫᱟᱲᱮᱭᱟᱜ ᱠᱟᱱᱟ ᱥᱠᱨᱤᱱ ᱨᱮ, ᱱᱚᱣᱟ ᱵᱷᱤᱰᱤᱭᱳ ᱡᱟᱹᱱᱤᱡ ᱠᱷᱟᱱ ᱟᱹᱰᱤ ᱦᱚᱲ ᱜᱮᱵᱚᱱ ᱧᱮᱞ ᱟᱠᱟᱫᱟ᱾ ᱛᱚ ᱜᱷᱚᱴᱚᱱᱟ ᱱᱚᱝᱠᱟ ᱞᱮᱱ ᱛᱟᱦᱮᱸᱫ, ᱡᱟᱦᱟᱸ ᱫᱚ ᱥᱟᱱᱛᱟᱞᱤ ᱵᱨᱳ ᱚᱱᱟ ᱦᱟᱴ ᱨᱮ ᱢᱤᱫᱴᱟᱝ ᱫᱚᱠᱟᱱ ᱥᱩᱨ ᱨᱮ ᱟᱡᱟᱜ ᱵᱟᱭᱤᱠ ᱮ ᱫᱚᱦᱚ ᱞᱮᱫ ᱛᱟᱦᱮᱸᱫ, ᱢᱮᱱᱠᱷᱟᱱ ᱫᱚ ᱮᱠᱥ ᱮᱢᱯᱤ ᱡᱟᱦᱟᱸᱭ ᱛᱟᱦᱮᱸ ᱠᱟᱱᱟᱭ ᱞᱚᱠᱥᱢᱚᱱ ᱴᱩᱰᱩ ᱜᱚᱢᱠᱮ, ᱩᱱᱤ ᱫᱚ ᱚᱱᱟ ᱵᱟᱭᱤᱠ ᱮ ᱴᱷᱮᱞᱟ ᱵᱷᱤᱸᱫᱟᱹᱲ ᱟᱠᱟᱫᱟᱭ᱾ ᱚᱱᱟ ᱛᱟᱭᱚᱢ ᱜᱮ ᱜᱷᱚᱴᱚᱱᱟ ᱜᱷᱚᱴᱟᱣ ᱮᱱᱟ ᱡᱮ ᱥᱟᱱᱛᱟᱞᱤ ᱵᱨᱳᱭ ᱢᱮᱢᱮᱱ ᱠᱟᱱᱟᱭ ᱡᱮ ᱱᱚᱣᱟ ᱵᱷᱤᱸᱫᱟᱹᱲ ᱠᱮᱫᱟᱢ ᱪᱮᱫᱟᱜ? ᱚᱱᱟ ᱛᱟᱭᱚᱢ ᱜᱮ ᱥᱟᱱᱛᱟᱞᱤ ᱵᱨᱳ ᱟᱡᱟᱜ ᱯᱷᱳᱱ ᱩᱰᱩᱝ ᱠᱟᱛᱮᱫ ᱚᱱᱟ ᱫᱨᱤᱥᱥᱚᱴᱟᱜ, ᱪᱤᱛᱟᱹᱨ ᱴᱟᱜ ᱟᱡᱟᱜ ᱢᱳᱵᱟᱭᱤᱞ ᱢᱩᱫᱽᱨᱮ ᱵᱷᱤᱰᱤᱭᱳ ᱠᱮᱢᱮᱨᱟᱭᱮᱫ ᱛᱟᱦᱮᱱᱟ᱾ ᱢᱮᱱᱠᱷᱟᱱ ᱩᱱ ᱚᱠᱛᱚ ᱜᱮ ᱮᱠᱥ ᱮᱢᱯᱤ ᱫᱚ ᱥᱟᱱᱛᱟᱞᱤ ᱵᱨᱳ ᱞᱟᱜᱟ ᱞᱟᱜᱟᱭ ᱠᱟᱱᱟ ᱠᱚ ᱫᱟᱞᱮ ᱞᱟᱹᱜᱤᱫ ᱠᱚ᱾ ᱟᱨ ᱚᱱᱟ ᱵᱷᱤᱰᱤᱭᱳ ᱱᱤᱛ ᱫᱚᱢᱮ ᱡᱟᱹᱥᱛᱤ ᱜᱮ ᱵᱷᱟᱭᱨᱟᱞ ᱟᱠᱟᱱᱟ᱾ ᱜᱷᱚᱴᱚᱱᱟ ᱪᱮᱫ ᱛᱟᱦᱮᱸ ᱠᱟᱱᱟ ᱡᱟᱹᱱᱤᱡ ᱠᱷᱟᱱ ᱟᱹᱰᱤ ᱦᱚᱲ ᱜᱮᱵᱚᱱ ᱵᱟᱲᱟᱭ ᱜᱮᱭᱟ, ᱢᱮᱱᱠᱷᱟᱱ ᱚᱱᱟ ᱠᱚ ᱤᱫᱤ ᱠᱟᱛᱮ ᱜᱮ ᱡᱟᱦᱟᱸ ᱫᱚ ᱥᱟᱱᱛᱟᱞᱤ ᱥᱢᱟᱨᱴ ᱥᱟᱯᱳᱨᱴ ᱢᱤᱫᱴᱟᱝ ᱤᱭᱩᱴᱤᱭᱩᱵᱽ ᱪᱮᱱᱮᱞ ᱢᱮᱱᱟᱭᱟ, ᱩᱱᱤ ᱜᱮ ᱥᱮᱱ ᱞᱮᱱ ᱛᱟᱦᱮᱸᱱᱟ ᱡᱮ ᱮᱢᱯᱤ ᱜᱚᱝᱠᱮ ᱴᱷᱮᱱ, ᱮᱠᱥ ᱮᱢᱯᱤ ᱜᱚᱝᱠᱮ ᱴᱷᱮᱱ ᱮ ᱥᱮᱱ ᱞᱮᱱ ᱛᱟᱦᱮᱸᱱᱟ ᱡᱮ ᱤᱱᱴᱟᱨᱵᱷᱤᱭᱩ ᱦᱟᱛᱟᱣ, ᱢᱮᱱᱠᱷᱟᱱ ᱫᱚ ᱤᱱᱴᱟᱨᱵᱷᱤᱭᱩ ᱵᱟᱝ ᱮ ᱮᱢ ᱞᱮᱫᱟᱭ᱾ ᱢᱮᱱᱠᱷᱟᱱ ᱱᱤᱛ ᱧᱮᱞᱚᱜ ᱠᱟᱱᱟ ᱨᱤᱥᱮᱱᱴᱞᱤ ᱢᱤᱫᱴᱟᱝ ᱤᱱᱴᱟᱨᱵᱷᱤᱭᱩ ᱵᱷᱟᱭᱨᱟᱞᱚᱜ ᱠᱟᱱ ᱛᱟᱭᱟ, ᱡᱟᱦᱟᱸ ᱫᱚ ᱥᱟᱱᱛᱟᱞᱤ ᱵᱨᱳ ᱤᱫᱤ ᱠᱟᱛᱮ, ᱚᱱᱟ ᱥᱟᱶᱛᱮ ᱚᱱᱟ ᱜᱷᱚᱴᱚᱱᱟ ᱠᱚ ᱤᱫᱤ ᱠᱟᱛᱮ ᱟᱹᱰᱤ ᱜᱟᱱ ᱠᱤᱪᱷᱩ ᱠᱟᱛᱷᱟᱭ ᱢᱮᱱ ᱮᱫᱟᱭ, ᱡᱟᱦᱟᱸ ᱫᱚ ᱞᱟᱹᱭ ᱫᱟᱭ ᱟᱡᱟᱜ ᱫᱚ ᱠᱳᱱᱳ ᱫᱳᱥ ᱵᱟᱹᱱᱩᱜ ᱛᱟᱭᱟ, ᱟᱡ ᱫᱚ ᱵᱮᱥ ᱵᱮᱥ ᱛᱮᱜᱮ ᱞᱟᱹᱭ ᱟᱠᱟᱫᱮᱭᱟ᱾ ᱛᱚ ᱪᱮᱫ ᱮ ᱞᱟᱹᱞᱟᱹᱭ ᱠᱟᱱᱟᱭ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ହାଟ, ଏଠି 2 ଦିନ ହାଟ ହୁଏ, ସେଦିନ ହାଟ ପାଳିଥିଲା। ଆଉ ଏଠି ଏ ବର୍ଷ ଆମର ସିଲଭର ଦୁର୍ଗା ପୂଜା ହବ, ଆମେ ଧୁମଧାମରେ କରିବୁ ବୋଲି। କାଦୁଅ ସେଦିନ ତ ପୁରା ମୁରୁମ ପକା ହଉଛି, ଆଉ କାଦୁଅ ବି ଟିକେ ଥିଲା। ଲୋକଙ୍କୁ ସାଇଡ୍ କରୁଛୁ, କାରଣ ସେପଟେ ରାସ୍ତାଟା ଆମେ ମଣ୍ଡପ କରିଦେଲୁ, ଆଉ ରାସ୍ତା ବନ୍ଦ କରିଦେଲୁ, ଏପଟେ ଗୋଟେ ରାସ୍ତା ହଠାତ୍ ଫିଟେଇ ଦେଲୁ। ଲୋକମାନଙ୍କର ସୁବିଧା ପାଇଁ ଆମେ ସେଠି ବାରଣ କରୁଥାଉ ଯେ ଆଟଲିଷ୍ଟ ରାସ୍ତାରେ କେହି ନ ରଖିବେ। ସମସ୍ତେ କଥା ମାନିଲେ। ମୋ ନିଜ ନାତିଆଟା, ମୋ ଶଳାଙ୍କର ଝିଅର ଇଏ, ସେ ଟିକେ ବଦମାସଟା ବି। ମୁଁ ତ କହିଲି, "ଏବେ ସେଠି ଗାଡ଼ିଟା ରଖ ଟି।" ସେ ଜବରଦସ୍ତି ଗାଡ଼ି ରଖିଲା। ସେଇ ଅଜା ନାତିଆଙ୍କ ଥଟ୍ଟା ମଜାର ସମ୍ପର୍କ ଭିତରେ ଏଡେ ବଡ କଥା ଭାଇରାଲ ହେଇଗଲା। ଦେଖନ୍ତୁ, ସେ ପିଲା ଯାହା କରିବ, ଆଉ ମୋର ତ କିଛି ଉଦ୍ଦେଶ୍ୟ ନାହିଁ। ଅଜାକୁ ଗୋଟେ ପ୍ରକାର ଫସେଇବାକୁ ଚେଷ୍ଟା କରୁଥିଲା। ସେ ବିଗତ ଦିନରେ ସେ ବହୁତ ବଦମାସି ବି କରିଛି। ତା ବାପା ମାଙ୍କୁ କୁହେ, ତାକୁ ଟିକେ ଦେଖ, ଛୁଆଟା ଗୋଟେ ବୋଲି ପୁଅ, ସେ କୋଉଠି ଭାଇରାଲ କରିଦବ, ଝିଅଙ୍କର ନଗ୍ନ ଚିତ୍ର ଭାଇରାଲ କରିଦବ। ସେ କଥାକୁ ଆମେ ସେ ଘଟଣାକୁ ଯିବାନି। ବାସ୍, ବାସ୍, କିନ୍ତୁ ମୁଁ ତାକୁ କହିଲେ ନଷ୍ଟ ହେଇଯାଉଛି ଛୁଆଟା। ତ ଆପଣ ଆକଟ କରିବାକୁ ଯାଇଥିଲେ? ମୁଁ ନିଶ୍ଚୟ, ମୋର ନିଜ ନାତିଆ ସମାଜରେ ଗୋଟେ ହାଟ ମଝିରେ ସେ ଯଦି ଏପରି ବ୍ୟବହାର କରିବ, ତାହେଲେ ଲୋକ ସମସ୍ତେ ଶୁଣୁଛନ୍ତି ଏବଂ ସେ କାହାରି କଥା ଶୁଣୁନି, ସେଟା ଗୋଟେ ସମସ୍ତଙ୍କୁ ଖରାପ ପରିବାରର ସମ୍ମାନ ହାନି ହଉଥିଲା ବୋଲି ଆପଣ ଆକଟ କରିବାକୁ ଚାହୁଁଥିଲେ? ନିଶ୍ଚୟ। ଆଉ ନାତିଆ ତାକୁ ଭାଇରାଲ କରିଦେଲା। ବାସ୍। ତ ଆପଣ ଜାଣିଛନ୍ତି ମିଡିଆ କଥା। ମୁଁ ତ ଦେଶରେ ଯେତେ ମିଡିଆ ଅଛି ଜାଣିଛି, ମୁଁ ଗୁରୁତ୍ୱ ବି ଏଟାକୁ ନେଇ ନାହିଁ। କେବଳ ଦୁଇଟା ମିଡିଆ କିଏ ବାହାର କରିଛନ୍ତି। ସେ ମିଡିଆକୁ କଣ କହିବେ? ମୁଁ ମିଡିଆ, ଶୁଣନ୍ତୁ, ମୋର ଯାହା ମୁଁ ଜାଣିଛି, ଦେଶରେ ମୋର ଆତ୍ମା କହେ ଦିଟା media, real media and PL media. Real media ହେଉଛି ଯେଉଁମାନେ ଗ୍ରାଉଣ୍ଡ ରିଏଲିଟି ଆପଣ ଆସିକି ଇଏ କରିଛନ୍ତି ସେଟା ଦେଖନ୍ତି, ଏବଂ ପିଏଲ୍ ମିଡିଆ ଯେଉଁମାନେ ପିଇବା ପିଏଲ ମିଡିଆ, ପେଟ ପାଇଁ ଲିକର ପିଇବା ପାଇଁ ଯୋଉମାନେ ମିଡିଆ କରୁଛନ୍ତି ସେମାନେ, କାରଣ ସେମାନେ ଦେଖିବେ ସେଠି ସେମାନେ ନିଜେ ଜାଣି ନାହାନ୍ତି ଆଜି ପର୍ଯ୍ୟନ୍ତ whether Lakshman Tudu is MP or ex-MP। ସେମାନେ ସେଠାରେ ସବୁଆଡ଼େ ମେନସନ କରିଛନ୍ତି ଲକ୍ଷ୍ମଣ ଟୁଡୁ is MLA। MLA ବୋଲି ଇଏ, ମୁଁ ହେଉଛି ଏକ୍ସ ଏମପି। ଅଲଚିକି ଭାଷାରେ ସେଟା ହେଇଛି। ସେମାନେ, ହଁ, ସେମାନେ ବି ଜାଣି ନାହାନ୍ତି। ତେଣୁ ସେ ମୁଁ ବି କହିବି ଆପଣମାନଙ୍କ ମିଡିଆରେ ଆଟଲିଷ୍ଟ ଆମର କିଛି ଫାଇନାଲି ଆପଣ ସେଦିନ ଏଇ ଘଟଣା ଘଟିଥିଲା, ନାତିଆକୁ ଆକଟ କରିବାକୁ ଯାଇଥିଲେ, ନାତିଆ ଆକ୍ରୋଶର ଶିକାର ହେଇକି ଏଇ ଜିନିଷ କରିଥିଲେ। ବାସ୍। ᱚᱱᱟ ᱥᱟᱶᱛᱮ ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱥᱟᱱᱛᱟᱞᱤ ᱵᱨᱳ ᱟᱜ ᱛᱚᱨᱚᱯ ᱠᱷᱚᱱᱟᱜ ᱡᱟᱦᱟᱸ ᱞᱮᱠᱟᱱᱟᱜ ᱟᱯᱰᱮᱴ ᱵᱟᱝ ᱦᱮᱡ ᱟᱠᱟᱱᱟ, ᱡᱩᱫᱤ ᱦᱤᱡᱩᱜ ᱠᱷᱟᱱ ᱚᱱᱟ ᱦᱚᱸᱧ ᱵᱟᱲᱟᱭ ᱦᱚᱪᱚ ᱵᱚᱱᱟ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱳᱯᱤᱱᱤᱭᱚᱱ ᱠᱟᱱᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾